সম্মান করেছি। রাষ্ট্রপতি কেমন দেখতে বাবা? হ্যাঁ। ᱯᱟᱨᱚᱢᱮᱱ 10 ᱱᱚᱵᱷᱮᱢᱵᱚᱨ ᱜᱩᱨᱩᱵᱟᱨ ᱧᱤᱫᱟᱹ ᱱᱚᱱᱫᱤᱜᱨᱟᱢ ᱨᱮ ᱢᱮᱱᱟᱜ ᱛᱨᱤᱱᱚᱢᱩᱞ ᱠᱚᱣᱟᱜ ᱥᱚᱦᱤᱫ ᱢᱚᱧᱪᱚ ᱨᱮ ᱚᱠᱚᱪᱚ ᱥᱮᱸᱜᱮᱞ ᱠᱚ ᱡᱩᱸᱰᱤᱭᱟᱫ ᱛᱟᱦᱮᱸᱫ᱾ ᱚᱱᱟ ᱨᱮᱱᱟᱜ ᱵᱤᱨᱩᱫᱷ ᱡᱚᱢᱮᱞᱟᱭ ᱠᱷᱚᱱ 11 ᱱᱚᱵᱷᱮᱢᱵᱚᱨ ᱥᱩᱠᱚᱞᱵᱟᱨ ᱦᱤᱞᱳᱜ ᱯᱚᱱᱚᱛ ᱨᱮᱱ ᱡᱮᱦᱮᱞᱠᱷᱟᱱᱟ ᱫᱚᱯᱛᱚᱨ ᱨᱮᱱ ᱢᱚᱱᱛᱨᱤ ᱚᱠᱤᱞ ᱜᱤᱨᱤ ᱫᱚ ᱵᱷᱟᱨᱚᱛ ᱨᱮᱱ ᱯᱳᱭᱞᱳ ᱥᱟᱱᱛᱟᱲ ᱛᱤᱨᱞᱟᱹ ᱨᱟᱥᱴᱨᱚᱯᱚᱛᱤ ᱢᱟᱱᱚᱛᱟᱱᱤ ᱫᱨᱚᱯᱚᱫᱤ ᱢᱩᱨᱢᱩᱣᱟᱜ ᱨᱩᱯ ᱟᱨ ᱢᱩᱴᱷᱟᱹᱱ ᱤᱫᱤ ᱠᱟᱛᱮ ᱟᱹᱰᱤ ᱵᱟᱹᱲᱤᱡ ᱠᱟᱛᱷᱟᱭ ᱢᱮᱱ ᱟᱠᱟᱫ ᱠᱷᱟᱹᱛᱤᱨ ᱵᱷᱟᱨᱚᱛ ᱡᱟᱠᱟᱛ ᱨᱮᱱ ᱥᱟᱱᱛᱟᱲ ᱦᱚᱯᱚᱱ ᱠᱚᱫᱚ ᱟᱹᱰᱤ ᱵᱟᱹᱲᱛᱤ ᱟᱹᱲᱤᱥ ᱵᱮᱡᱟᱨ ᱠᱚ ᱥᱚᱫᱚᱨ ᱮᱫᱟ᱾ ᱯᱚᱱᱚᱛ ᱨᱮᱭᱟᱜ ᱥᱟᱱᱟᱢ ᱡᱮᱞᱟ ᱨᱮᱜᱮ ᱚᱠᱤᱞ ᱜᱤᱨᱤ ᱧᱩᱛᱩᱢ ᱛᱮ ᱯᱨᱚᱛᱤᱵᱟᱫ ᱠᱚ ᱩᱫᱩᱜ ᱥᱚᱫᱚᱨ ᱮᱫᱟ᱾ ᱢᱚᱱᱛᱨᱤ ᱚᱠᱤᱞ ᱜᱤᱨᱤ ᱤᱫᱤ ᱠᱟᱛᱮ ᱟᱵᱚᱨᱮᱱ MLA, MP ᱠᱚ ᱪᱮᱫ ᱠᱚ ᱢᱮᱱ ᱟᱠᱟᱫᱟ, ᱫᱮᱞᱟ ᱚᱱᱟ ᱯᱟᱹᱨᱤ ᱵᱚᱱ ᱟᱸᱡᱚᱢ ᱞᱮᱜᱮ᱾ আমি রামপুরহাটে ছিলাম, এই জাস্ট বাড়িতে ঢুকলাম এবং ঢোকার পর কথাটা শুনেছি এবং এই কথাটাকে আমি তো সমর্থন করি না। এটা টোটালি ওনার ব্যক্তিগত মতামত এবং আমাদের দলও এই কথাটা যে সমর্থন করে না, সেটা আমি দেখলাম আমাদের উচ্চস্থানীয় নেতৃত্বরা এটা নিয়ে কথাও বলেছেন। এবং আমি পরে যেটা শুনলাম যে অখিলবাবু নাকি ক্ষমাও চেয়েছেন। তো আমি সবার কাছে একটা অনুরোধ করতে চাইছি, যারা আমরা রাজনীতির ময়দানে মানুষের সেবা করব বলে কাজ করতে এসেছি, আমার মনে হয় কারো ব্যক্তিগত জিনিস নিয়ে কিংবা কারো চেহারা নিয়ে এভাবে কথা না বলাই ভালো। আমাদের ভাষার ব্যাপারে আমরা যে কথাবার্তা বলি কিংবা আমরা যে ভাষণগুলো দিই, তাতে আমার মনে হয় যে খুব সংযতভাবে দিলেই ভালো হয়। কারণ দেখুন, রাজনীতির ময়দানে নেমে মতের অমিল হতেই পারে, সেটা তর্ক বিতর্ক জায়গা, বিভিন্ন জায়গা আছে, সেটা আমরা অবশ্যই প্রয়োগ করতে চাই। কিন্তু তা বলে কাউকে ব্যক্তিগতভাবে আক্রমণ করাটাকে আমি নিন্দা করি এবং আমার দলও এটাকে সমর্থন করে না। আমি বারবার সবার কাছে অনুরোধ করব যে আমাদের কথা বলার আগে ভাষা জ্ঞানটা একটু সংযতভাবে যদি করতে পারি, আমার মনে হয় ভালো হয়। এবং এই মন্তব্যটাকে আমি, যেহেতু আমি একজন আদিবাসী মেয়ে এবং তার সাথে সাথে একটা মহিলাও, তো সেই জায়গা থেকে আমি এই বক্তব্যকে সমর্থন করি না, আমার দলও সমর্থন করে না। এটা একান্তভাবে ওনার ব্যক্তিগত মতামত। ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱦᱟᱨ᱾ ᱦᱮᱸ, ᱡᱚᱦᱟᱨ, ᱡᱚᱦᱟᱨ᱾ ᱪᱟᱞᱟᱣᱮᱱ 11ᱭ ᱱᱚᱵᱷᱮᱢᱵᱚᱨ, ᱦᱮᱸ᱾ ᱱᱚᱱᱫᱤᱜᱨᱟᱢ ᱨᱮ ᱟᱵᱚᱨᱮᱱ ᱠᱟᱨᱟ ᱢᱚᱱᱛᱨᱤ ᱚᱠᱷᱤᱞ ᱜᱤᱨᱤ ᱨᱟᱥᱴᱨᱚᱯᱚᱛᱤ ᱤᱫᱤ ᱠᱟᱛᱮ ᱵᱮᱵᱟᱹᱲᱤᱡ ᱠᱟᱛᱷᱟᱭ ᱢᱮᱱ ᱟᱠᱟᱫᱼᱟ᱾ ᱱᱚᱣᱟ ᱨᱮ ᱢᱨᱤᱛᱛᱩᱧᱡᱚᱭ ᱢᱩᱨᱢᱩ ᱪᱮᱫ ᱮ ᱞᱟᱹᱭᱟ? ᱤᱧ ᱫᱩᱧ ᱢᱮᱱᱟ ᱡᱮ ᱚᱱᱚᱞᱤᱭᱟᱹᱣᱟᱜ ᱚᱞ ᱜᱮ ᱛᱩᱞᱟᱹᱡᱚᱠᱷᱟ ᱫᱚᱨᱠᱟᱨ᱾ ᱚᱱᱚᱞᱤᱭᱟᱹ ᱨᱩᱯ ᱡᱚᱣᱵᱚᱱ ᱛᱩᱞᱟᱹᱡᱚᱠᱷᱟ ᱨᱮᱱᱟᱜ ᱫᱚ ᱦᱚᱠ ᱫᱚ ᱚᱠᱚᱭᱟᱜ ᱦᱚᱸ ᱵᱟᱹᱱᱩᱜ᱾ ᱢᱟᱱᱮ ᱚᱱᱚᱞᱤᱭᱟᱹ ᱪᱮᱫ ᱮ ᱚᱞ ᱮᱫᱟ, ᱚᱱᱟ ᱪᱮᱛᱟᱱ ᱨᱮᱜᱮ ᱛᱩᱞᱟᱹᱡᱚᱠᱷᱟ ᱫᱚ ᱫᱚᱨᱠᱟᱨ᱾ ᱨᱟᱥᱴᱨᱚᱯᱚᱛᱤ ᱴᱨᱟᱭᱵᱮᱞ, ᱟᱵᱚ ᱥᱟᱱᱛᱟᱲ ᱦᱚᱲ, ᱛᱚ ᱩᱱᱤᱭᱟᱜ ᱨᱟᱥᱴᱨᱚᱯᱚᱛᱤᱭᱟᱜ ᱟᱥᱚᱱ ᱨᱮ ᱛᱟᱦᱮᱸ ᱠᱟᱛᱮ, ᱢᱟᱱᱮ ᱤᱱᱟᱹ ᱯᱚᱫ ᱚᱞᱚᱝᱠᱟᱨ ᱨᱮ ᱛᱟᱦᱮᱸ ᱠᱟᱛᱮ ᱩᱱᱤᱭᱟᱜ ᱠᱟᱹᱢᱤ ᱦᱚᱨᱟ ᱠᱤ ᱵᱟᱹᱲᱤᱡ ᱮᱫᱟᱭ? ᱥᱮ ᱟᱵᱚ ᱥᱟᱱᱛᱟᱲ ᱞᱟᱹᱜᱤᱫ ᱛᱮ ᱠᱟᱹᱢᱤ ᱦᱚᱨᱟᱭ ᱵᱟᱹᱲᱤᱡ ᱮᱫᱟ, ᱥᱮ ᱫᱤᱥᱚᱢ ᱞᱟᱹᱜᱤᱫ ᱠᱟᱹᱢᱤ ᱦᱚᱨᱟᱭ ᱵᱟᱹᱲᱤᱡ ᱮᱫᱟ, ᱥᱮ ᱪᱮᱫ ᱤᱧ ᱞᱟᱹᱭᱟ, ᱩᱱᱤᱭᱟᱜ ᱠᱟᱹᱢᱤ ᱦᱚᱨᱟ ᱛᱮ ᱫᱤᱥᱚᱢ ᱵᱟᱹᱲᱤᱡᱚᱜ ᱠᱟᱱᱟ ᱢᱤᱫᱴᱟᱝ, ᱦᱚᱸᱜᱼᱚ ᱱᱚᱝᱠᱟᱱᱟᱜ ᱠᱳᱱᱳ ᱠᱟᱹᱢᱤ ᱦᱚᱨᱟ, ᱮᱸᱰᱮᱠᱷᱟᱱ ᱫᱚ ᱥᱚᱢᱟᱞᱳᱪᱚᱱᱟ ᱜᱟᱱᱚᱜ᱾ ᱠᱤᱱᱛᱩ ᱩᱱᱤ ᱡᱩᱫᱤ ᱚᱱᱠᱟᱱᱟᱜ ᱵᱟᱭ ᱠᱟᱹᱢᱤᱭᱟ, ᱛᱟᱦᱚᱞᱮ ᱠᱷᱟᱱ ᱫᱚ ᱡᱮ ᱨᱟᱥᱴᱨᱚᱯᱚᱛᱤ ᱫᱚ ᱦᱚᱸᱜᱼᱚ ᱱᱚᱝᱠᱟ ᱧᱮᱞᱚᱜ ᱠᱟᱱᱟ, ᱦᱮᱸ, ᱩᱱᱤ ᱫᱚ ᱨᱩᱯ ᱵᱟᱝ ᱡᱩᱛ ᱛᱟᱭᱟ ᱥᱮ ᱦᱮᱸᱫᱮ ᱜᱮᱭᱟᱭ, ᱱᱚᱣᱟ ᱠᱚ ᱠᱟᱛᱷᱟ ᱨᱚᱲ ᱨᱮᱱᱟᱜ ᱫᱚ ᱚᱫᱷᱤᱠᱟᱨ ᱫᱚ ᱚᱠᱚᱭᱟᱜ ᱦᱚᱸ ᱵᱟᱹᱱᱩᱜ ᱟᱹᱱᱤᱡ᱾ ᱦᱮᱸ, ᱠᱟᱹᱢᱤ ᱦᱚᱨᱟ ᱧᱮᱞ ᱜᱮ, ᱠᱟᱹᱢᱤ ᱦᱚᱨᱟ ᱜᱮ ᱢᱮᱱ᱾ ᱩᱱᱤ ᱠᱤ ᱫᱤᱥᱚᱢ ᱰᱟᱢᱟᱰᱚᱞᱚᱜ ᱢᱟ, ᱱᱚᱝᱠᱟᱱᱟᱜ ᱠᱳᱱᱳ ᱠᱟᱹᱢᱤᱭᱮᱫᱟᱭ, ᱛᱚᱵᱮ ᱠᱷᱟᱱᱮᱢ ᱥᱚᱢᱟᱞᱳᱪᱚᱱᱟ ᱫᱟᱲᱮᱭᱟᱜᱼᱟ᱾ ᱟᱫᱚ ᱚᱠᱷᱤᱞ ᱜᱤᱨᱤ ᱛᱨᱤᱱᱚᱢᱩᱞ ᱯᱟᱦᱴᱟ ᱠᱷᱚᱱ ᱢᱚᱱᱛᱨᱤ ᱠᱟᱱᱟᱭ, ᱱᱩᱭ ᱱᱚᱝᱠᱟᱭ ᱨᱚᱲ ᱠᱟᱜᱼᱟ, ᱟᱵᱚᱨᱮᱱ ᱥᱟᱱᱛᱟᱲ ᱨᱮᱱ ᱮᱢᱮᱞᱮ ᱠᱚ ᱢᱮᱱᱟᱜ ᱯᱮ ᱛᱟᱵᱚᱱᱟ, ᱮᱢᱯᱤ ᱠᱚ ᱢᱮᱱᱟᱜ ᱯᱮ ᱛᱟᱵᱚᱱᱟ, ᱟᱯᱮ ᱪᱮᱫ ᱯᱮ ᱞᱟᱹᱭᱟ? ᱥᱟᱱᱛᱟᱲ ᱥᱚᱢᱟᱡᱽ ᱨᱮᱱ ᱦᱚᱲ ᱪᱮᱫ ᱯᱮ ᱢᱮᱛᱟ ᱠᱚᱣᱟ? ᱵᱟᱝ, ᱵᱮᱯᱟᱨ ᱫᱚ ᱦᱩᱭᱩᱜ ᱠᱟᱱᱟ, ᱚᱱᱠᱟᱱ ᱢᱚᱱᱛᱨᱤ ᱫᱚ ᱦᱮᱱᱟᱜ ᱠᱚᱣᱟ, ᱢᱚᱱᱛᱨᱤ ᱦᱮᱱᱟᱜ ᱠᱚᱣᱟ, ᱮᱢᱮᱞᱮ ᱢᱮᱱᱟᱜ ᱠᱚᱣᱟ, ᱦᱮᱱᱟᱜ ᱞᱮᱭᱟ ᱟᱹᱰᱤ ᱜᱮ᱾ ᱵᱮᱯᱟᱨ ᱦᱩᱭᱩᱜ ᱠᱟᱱᱟ, ᱱᱚᱣᱟ ᱫᱚ ᱢᱤᱫᱴᱟᱝ, ᱪᱮᱫ ᱤᱧ ᱞᱟᱹᱭᱟ, ᱜᱚᱱᱚᱛᱟᱱᱛᱨᱤᱠ ᱢᱤᱫᱴᱟᱝ ᱥᱟᱝᱵᱤᱫᱷᱟᱱᱤᱠ ᱢᱤᱫᱴᱟᱝ ᱯᱚᱫᱽ᱾ ᱥᱮ ᱱᱚᱣᱟ ᱫᱚ ᱥᱟᱱᱛᱟᱲ ᱥᱮ ᱫᱤᱠᱩ, ᱱᱚᱣᱟ ᱨᱮᱱᱟᱜ ᱫᱚ ᱠᱳᱱᱳ ᱵᱮᱯᱟᱨ ᱵᱟᱝ ᱠᱟᱱᱟ᱾ ᱥᱟᱱᱛᱟᱲ ᱦᱚᱸᱭ ᱦᱩᱭ ᱫᱟᱲᱮᱭᱟᱜᱼᱟ, ᱫᱤᱠᱩ ᱦᱚᱸ ᱦᱩᱭ ᱫᱟᱲᱮᱭᱟᱜᱼᱟ, ᱠᱤᱱᱛᱩ ᱡᱮᱠᱳᱱᱳ ᱠᱷᱮᱛᱨᱚ ᱨᱮᱜᱮ ᱚᱠᱚᱭᱟᱜ ᱦᱚᱸ ᱞᱟᱹᱭ ᱩᱪᱤᱛ ᱵᱟᱝ ᱠᱟᱱᱟ ᱩᱱᱤᱭᱟᱜ ᱵᱮᱠᱛᱤᱜᱚᱛᱚ ᱵᱮᱯᱟᱨ ᱨᱮᱫᱚ᱾ ᱵᱮᱠᱛᱤᱜᱚᱛᱚ ᱫᱚ ᱟᱹᱰᱤ ᱦᱚᱲᱟᱜ ᱟᱹᱰᱤ ᱨᱚᱠᱚᱢ ᱛᱟᱦᱮᱱᱟ᱾ ᱛᱚ ᱱᱚᱣᱟ ᱫᱚ ᱞᱟᱹᱭ ᱦᱩᱭᱩᱜᱼᱟ ᱡᱮ ᱤᱧ ᱡᱟᱦᱟᱸᱧ ᱢᱮᱱ ᱠᱮᱫ ᱟᱨᱠᱤ, ᱦᱚᱸᱜᱼᱚ ᱜᱮ ᱢᱮᱱ ᱡᱮ ᱟᱫᱚ ᱢᱤᱫᱴᱟᱝ ᱦᱚᱲ ᱪᱮᱫ ᱮ ᱞᱟᱹᱭ ᱮᱫᱟ, ᱛᱟᱛᱮ ᱢᱚᱱᱛᱨᱤ ᱦᱩᱭᱩᱜ ᱟᱨ ᱮᱢᱮᱞᱮ ᱦᱩᱭᱩᱜ, ᱡᱟᱦᱟᱸᱭ ᱚᱠᱚᱭ ᱫᱚ ᱢᱟᱹᱭᱤᱠ ᱥᱟᱵ ᱠᱟᱛᱮ ᱡᱩᱫᱤ ᱟᱡ ᱵᱩᱡᱽᱛᱮ ᱡᱟᱦᱟᱸ ᱢᱟᱱ ᱛᱟᱦᱟᱸᱭ ᱨᱚᱲ ᱤᱫᱤᱭᱟ, ᱚᱱᱟ ᱨᱮᱱᱟᱜ ᱫᱟᱭᱵᱷᱟᱨ ᱟᱺᱜᱤᱵᱷᱟᱨ ᱫᱚ ᱟᱭᱟᱜ ᱜᱮ ᱦᱩᱭᱩᱜᱼᱟ᱾ ᱚᱱᱟ ᱞᱟᱹᱜᱤᱫ ᱛᱮᱫᱚ ᱮᱴᱟᱜ ᱢᱚᱱᱛᱨᱤ, ᱮᱢᱮᱞᱮ ᱫᱚ ᱠᱤᱱᱛᱩ ᱫᱟᱭᱵᱷᱟᱨ ᱵᱟᱠᱚ ᱵᱚᱦᱚᱱᱟ᱾ ᱪᱮᱫᱟᱜ ᱵᱟᱝᱢᱟ ᱩᱱᱤ ᱫᱚ ᱟᱡᱟᱜ ᱵᱩᱡᱽᱛᱮ, ᱚᱱᱟ ᱫᱚ ᱩᱱᱤ ᱠᱳᱱᱳ ᱥᱠᱨᱤᱯᱴ ᱨᱮᱰᱤ ᱦᱩᱭ ᱠᱟᱱᱟ ᱡᱮ ᱟᱢ ᱱᱚᱰᱮ ᱚᱱᱠᱟᱱᱟᱜ ᱠᱟᱛᱷᱟ ᱞᱟᱹᱭ ᱢᱮ, ᱡᱮ ᱱᱚᱣᱟ ᱫᱚ ᱫᱚᱞ ᱠᱷᱚᱱᱟᱜ ᱢᱤᱫᱴᱟᱝ ᱞᱟᱹᱭ ᱦᱩᱭ ᱠᱟᱱᱟ ᱡᱮ ᱟᱢ ᱱᱚᱣᱟ ᱠᱟᱹᱢᱤ ᱢᱮ, ᱱᱚᱝᱠᱟᱱᱟᱜ ᱨᱚᱲ ᱢᱮ, ᱱᱚᱝᱠᱟ ᱫᱚ ᱠᱳᱱᱳ ᱞᱟᱹᱭ ᱵᱟᱝ ᱦᱩᱭᱩᱜᱼᱟ ᱫᱚᱞ ᱠᱷᱚᱱ ᱫᱚ᱾ ᱫᱚᱞ ᱫᱚᱭ ᱢᱮᱱᱟ ᱡᱟᱛᱮ ᱫᱤᱥᱚᱢ ᱨᱮᱱᱟᱜ ᱯᱚᱨᱤᱥᱛᱷᱤᱛᱤ ᱟᱞᱚ ᱵᱟᱹᱲᱤᱡᱚᱜ, ᱩᱥᱠᱟᱱᱤᱢᱩᱞᱚᱠ ᱠᱟᱛᱷᱟ ᱵᱟᱨᱛᱟ ᱵᱟᱝ ᱠᱩᱨᱩᱪᱤᱠᱚᱨ ᱢᱚᱱᱛᱚᱵᱵᱚ, ᱱᱚᱣᱟ ᱫᱚ ᱚᱠᱚᱭ ᱨᱟᱡᱽᱱᱳᱭᱛᱤᱠ ᱫᱚᱞᱟᱜ ᱦᱚᱸ ᱞᱟᱹᱭ ᱩᱪᱤᱛ ᱵᱟᱝ ᱠᱟᱱᱟ᱾ ᱢᱤᱫᱴᱟᱝ ᱡᱚᱱᱚᱯᱨᱚᱛᱤᱱᱤᱫᱷᱤ ᱟᱜ ᱡᱮ ᱫᱟᱭᱤᱛᱛᱚ, ᱛᱟᱛᱮ ᱠᱚᱨᱮ ᱱᱚᱣᱟ ᱛᱚ ᱞᱟᱹᱭ ᱜᱮ ᱩᱪᱤᱛ ᱵᱟᱝ ᱡᱮ ᱚᱱᱠᱟᱱ ᱩᱥᱠᱟᱱᱤᱢᱩᱞᱚᱠ ᱡᱟᱛᱮ ᱦᱚᱲᱟᱜ ᱠᱚ ᱯᱨᱚᱵᱷᱟᱵᱤᱛᱚᱜ ᱢᱟ, ᱱᱚᱝᱠᱟᱱᱟᱜ ᱢᱟᱱᱮ ᱵᱮᱥᱩᱞᱩᱠ ᱠᱟᱛᱷᱟ ᱤᱫᱤ ᱠᱟᱛᱮ, ᱱᱚᱣᱟ ᱠᱚᱫᱚ ᱮᱠᱫᱚᱢ ᱜᱮ ᱩᱪᱤᱛ ᱵᱟᱝ ᱠᱟᱱᱟ᱾ ᱡᱟᱦᱟᱸᱭ ᱞᱟᱹᱭᱫᱟ ᱩᱱᱤᱭᱟᱜ ᱵᱮᱠᱛᱤᱜᱚᱛᱚ ᱫᱟᱭ ᱫᱚ ᱟᱡ ᱪᱮᱛᱟᱱ ᱨᱮᱜᱮ ᱫᱟᱯᱚᱴᱟᱜ᱾ ᱟᱫᱚ ᱱᱚᱜᱼᱚᱭ ᱦᱟᱸᱜ ᱵᱤᱫᱷᱟᱱ ᱥᱚᱵᱷᱟ ᱨᱮ ᱟᱯᱮᱭᱟᱜ ᱢᱟ ᱦᱤᱡᱩᱜ ᱥᱮᱱᱚᱜ ᱪᱟᱞᱟᱜ ᱠᱟᱱ ᱜᱮᱭᱟ, ᱟᱫᱚ ᱱᱚᱣᱟ ᱨᱮ ᱟᱯᱮ ᱵᱤᱫᱷᱟᱱ ᱥᱚᱵᱷᱟ ᱨᱮ ᱱᱚᱣᱟ ᱨᱮ ᱯᱨᱚᱛᱤᱵᱟᱫ ᱯᱮ ᱮᱢᱟ ᱥᱮ ᱵᱟᱝᱟ, ᱟᱵᱚ ᱥᱟᱱᱛᱟᱲ ᱨᱮᱱ ᱡᱟᱦᱟᱸᱭ ᱢᱚᱱᱛᱨᱤ ᱟᱨ ᱮᱢᱮᱞᱮ ᱠᱚ ᱢᱮᱱᱟᱜ ᱠᱚ ᱛᱟᱵᱚᱱᱟ? ᱱᱚᱣᱟ ᱛᱚ ᱞᱟᱹᱭ ᱜᱮ ᱦᱩᱭᱩᱜᱼᱟ᱾ ᱚᱱᱟ ᱛᱚᱞᱮ ᱞᱟᱹᱭ ᱜᱮᱭᱟ ᱡᱮ ᱡᱟᱦᱟᱸᱭ ᱜᱮ ᱡᱟᱦᱟᱸ ᱢᱤᱫᱴᱟᱝ ᱨᱟᱡᱽᱱᱳᱭᱛᱤᱠ ᱫᱚᱞ ᱠᱷᱚᱱ ᱜᱮᱵᱚᱱ ᱦᱮᱡ ᱟᱠᱟᱱᱟ, ᱡᱟᱛᱮ ᱫᱤᱥᱚᱢ ᱨᱮ ᱠᱟᱹᱭᱡᱟᱹ ᱠᱷᱟᱹᱯᱟᱹᱨᱤ, ᱛᱟᱯᱟᱢ, ᱡᱟᱹᱛᱤ ᱡᱟᱹᱛᱤ ᱮᱯᱮᱨ ᱦᱮᱲᱮᱡ ᱟᱞᱚ ᱥᱤᱨᱡᱟᱹᱜ, ᱦᱚᱸᱜᱼᱚ ᱱᱚᱝᱠᱟᱱᱟᱜ ᱡᱮ ᱥᱤᱨᱡᱟᱹᱣ ᱦᱚᱪᱚᱱ ᱱᱚᱝᱠᱟᱱ ᱠᱟᱛᱷᱟ ᱠᱚᱫᱚ ᱵᱟᱵᱚᱱ ᱞᱟᱹᱭᱟ᱾ ᱠᱟᱨᱚᱱ ᱟᱵᱚᱣᱟᱜ ᱢᱤᱫᱴᱟᱝ ᱫᱟᱭᱤᱛᱛᱚ ᱢᱮᱱᱟᱜᱼᱟ, ᱠᱟᱨᱚᱱ ᱡᱚᱱᱚᱜᱚᱱ ᱫᱟᱨᱟ ᱟᱵᱚ ᱫᱚ ᱦᱩᱭᱩᱜ ᱠᱟᱱᱟ ᱵᱚᱱ ᱡᱚᱱᱚᱜᱚᱱ ᱨᱮᱱ ᱯᱨᱚᱛᱤᱱᱤᱫᱷᱤ᱾ ᱦᱮᱸ, ᱛᱟᱦᱚᱞᱮ ᱟᱵᱚ ᱪᱮᱛᱟᱱ ᱨᱮ ᱟᱹᱰᱤ ᱩᱛᱟᱹᱨ ᱦᱚᱲ ᱠᱚ, ᱢᱟᱱᱮ ᱢᱤᱫᱴᱟᱝ ᱮᱢᱮᱞᱮ ᱨᱮᱱ ᱫᱷᱚᱨᱚ 1 ᱛᱷᱮᱠᱮ 1.5 ᱞᱟᱠᱷ ᱵᱟ 2 ᱞᱟᱠᱷ ᱱᱚᱝᱠᱟ ᱦᱚᱸ ᱦᱮᱱᱟᱜ ᱠᱚᱣᱟ ᱢᱟᱱᱮ ᱯᱟᱵᱽᱞᱤᱠ᱾ ᱛᱚ ᱛᱟᱛᱮ ᱠᱚᱨᱮ ᱛᱚ ᱟᱵᱚ ᱡᱩᱫᱤ ᱠᱷᱟᱨᱟᱯ ᱵᱚᱱ ᱠᱟᱹᱢᱤᱭᱟ ᱥᱮ ᱵᱟᱹᱲᱤᱡ ᱵᱚᱱ ᱞᱟᱹᱭᱟ, ᱛᱟᱛᱮ ᱠᱚᱨᱮ ᱛᱚ ᱩᱱᱠᱩ ᱦᱚᱲ ᱠᱚ ᱥᱟᱵᱷᱟᱵᱤᱠ ᱵᱷᱟᱵ ᱛᱮ ᱛᱚ ᱢᱤᱫᱴᱟᱝ ᱫᱤᱥᱚᱢ ᱵᱟᱹᱲᱤᱡ ᱥᱮᱫ ᱪᱟᱞᱟᱜᱼᱟ, ᱢᱤᱫᱴᱟᱝ ᱚᱥᱟᱢᱟᱡᱤᱠ ᱠᱟᱹᱢᱤ ᱠᱚ ᱟᱨᱚ ᱵᱟᱹᱲᱛᱤᱜᱼᱟ, ᱚᱜᱷᱚᱴᱚᱱ ᱠᱚ ᱵᱟᱹᱲᱛᱤᱜᱼᱟ᱾ ᱱᱚᱣᱟ ᱫᱚ ᱡᱟᱛᱮ ᱟᱞᱚ ᱦᱩᱭᱩᱜ ᱢᱟ, ᱱᱚᱝᱠᱟᱱᱟᱜ ᱠᱟᱛᱷᱟ ᱜᱮ ᱞᱟᱹᱭ ᱦᱩᱭᱩᱜ ᱛᱟᱵᱚᱱᱟ ᱟᱵᱚ ᱫᱚ, ᱡᱟᱦᱟᱸ ᱫᱚ ᱥᱩᱞᱩᱠ ᱱᱟᱯᱟᱭ ᱨᱮᱱᱟᱜ ᱠᱟᱛᱷᱟ ᱜᱮ ᱞᱟᱹᱭ ᱦᱩᱭᱩᱜᱼᱟ᱾ ᱨᱟᱱᱤᱵᱟᱸᱫᱷ ᱨᱮᱱ ᱡᱟᱦᱟᱸᱭ ᱮᱢᱮᱞᱮ ᱢᱚᱱᱛᱨᱤ, ᱱᱤᱛᱚᱜ ᱫᱚ ᱠᱷᱟᱫᱽᱫᱚ ᱫᱚᱯᱛᱚᱨ ᱨᱮᱱ ᱯᱨᱚᱛᱤᱢᱚᱱᱛᱨᱤ ᱡᱳᱥᱱᱟ ᱢᱟᱱᱰᱤ, ᱢᱤᱫᱴᱟᱝ ᱱᱤᱭᱩᱡᱽ ᱨᱤᱯᱳর্ᱴᱟᱨ ᱠᱚᱲᱟ ᱢᱳᱵᱟᱭᱤᱞ ᱨᱮᱡ ᱠᱟᱛᱮ ᱩᱱᱤ ᱪᱷᱚᱵᱤ ᱠᱚᱭ ᱰᱤᱞᱤᱴ ᱦᱚᱪᱚ ᱟᱠᱟᱫᱮᱭᱟ ᱱᱚᱣᱟ ᱯᱨᱚᱛᱤᱵᱟᱫ ᱥᱚᱵᱷᱟ ᱨᱮ᱾ ᱱᱚᱣᱟ ᱫᱚ ᱢᱨᱤᱛᱛᱩᱧᱡᱚᱭ ᱢᱩᱨᱢᱩ ᱚᱠᱟ ᱞᱮᱠᱟ ᱢᱮᱫ ᱛᱮ ᱧᱮᱞ ᱮᱫᱟᱭ? ᱟᱵᱚᱨᱮᱱ ᱨᱤᱯᱳᱨᱴᱟᱨ ᱠᱚᱜᱮ ᱠᱚ ᱡᱚᱠᱷᱚᱱ ᱠᱚ ᱠᱷᱚᱵᱚᱨ ᱠᱚ ᱩᱫᱩᱜ ᱮᱫᱟ ᱟᱵᱚ ᱥᱟᱱᱛᱟᱲᱟᱜ ᱵᱷᱟᱜᱮ ᱞᱟᱹᱜᱤᱫ ᱜᱮ, ᱚᱱᱟᱨᱮ ᱟᱵᱚᱨᱮᱱ ᱢᱚᱱᱛᱨᱤ ᱠᱚᱜᱮ ᱡᱩᱫᱤ ᱢᱳᱵᱟᱭᱤᱞ ᱠᱚ ᱨᱮᱡ ᱠᱚᱣᱟ ᱨᱤᱯᱳᱨᱴᱟᱨ ᱠᱚᱜᱮ, ᱱᱚᱣᱟ ᱫᱚ ᱚᱠᱟ ᱞᱮᱠᱟᱭ ᱧᱮᱞᱮᱜᱼᱟ ᱢᱨᱤᱛᱛᱩᱧᱡᱚᱭ ᱢᱩᱨᱢᱩ ᱫᱚ? ᱵᱟᱝ, ᱱᱚᱣᱟ ᱫᱚ ᱚᱱᱮ ᱜᱮ ᱤᱧ ᱫᱚ ᱮᱱᱟᱝ ᱨᱮᱜᱤᱧ ᱞᱟᱹᱭ ᱠᱮᱜᱼᱟ ᱡᱮ ᱩᱱᱤᱭᱟᱜ ᱡᱮᱠᱳᱱᱳ ᱢᱤᱫᱴᱟᱝ ᱢᱟᱱᱮ ᱯᱨᱚᱛᱤᱱᱤᱫᱷᱤ ᱜᱮ ᱱᱚᱣᱟ ᱫᱚ ᱠᱤᱪᱷᱩ ᱠᱤᱪᱷᱩ ᱡᱤᱱᱤᱥ ᱫᱚ ᱟᱭᱟᱜ ᱵᱮᱠᱛᱤ ᱪᱮᱛᱟᱱ ᱨᱮ ᱱᱤᱨᱵᱷᱚᱨ ᱮᱫᱟ, ᱟᱭᱟᱜ ᱢᱟᱱᱚᱥᱤᱠ ᱪᱤᱱᱛᱟᱹ ᱵᱷᱟᱵᱽᱱᱟ ᱪᱮᱛᱟᱱ ᱨᱮ ᱱᱤᱨᱵᱷᱚᱨ᱾ ᱛᱚ ᱤᱧ ᱢᱮᱱᱟ ᱱᱚᱣᱟ ᱠᱚᱫᱚ, ᱠᱟᱨᱚᱱ ᱱᱤᱭᱩᱡᱽ ᱪᱮᱱᱮᱞ ᱠᱚᱣᱟᱜ ᱢᱤᱫᱴᱟᱝ ᱫᱟᱭᱤᱛᱛᱚ, ᱱᱩᱠᱩ ᱫᱚ ᱢᱤᱫᱴᱟᱝ ᱥᱚᱝᱵᱟᱫ ᱯᱚᱨᱤᱵᱮᱥᱚᱱ, ᱢᱤᱫᱴᱟᱝ ᱥᱚᱛᱚᱛᱟᱨ ᱥᱚᱦᱤᱛ ᱮᱵᱚᱝ ᱱᱮᱡᱽᱡᱚ ᱡᱟᱦᱟᱸ, ᱱᱚᱣᱟ ᱜᱮ ᱯᱚᱨᱤᱵᱮᱥᱚᱱ ᱴᱷᱤᱠᱟ᱾ ᱟᱨ ᱡᱟᱦᱟᱸ ᱫᱚ ᱵᱟᱹᱲᱤᱡ, ᱚᱱᱟ ᱫᱚ ᱫᱚᱢᱮ ᱯᱚᱨᱤᱵᱮᱥᱚᱱ ᱵᱟᱝ ᱞᱮᱠᱷᱟᱱ ᱜᱮ ᱵᱷᱟᱞᱮᱜᱼᱟ, ᱛᱟᱛᱮ ᱡᱟᱛᱮ ᱦᱚᱲ ᱟᱞᱚ ᱠᱚ ᱯᱨᱚᱵᱷᱟᱵᱤᱛᱚᱜ ᱢᱟ᱾ ᱵᱟᱝ, ᱟᱫᱚ ᱱᱤᱭᱩᱡᱽ ᱡᱟᱦᱟᱸᱭ ᱠᱚ ᱩᱫᱩᱜ ᱮᱫᱟ, ᱩᱱᱠᱩᱣᱟᱜ ᱢᱳᱵᱟᱭᱤᱞ ᱮ ᱨᱮᱡ ᱠᱮᱫᱮ ᱛᱮ ᱪᱷᱚᱵᱤ ᱰᱤᱞᱤᱴ ᱦᱚᱪᱚ ᱟᱠᱟᱫᱮᱭᱟᱭ᱾ ᱱᱚᱣᱟ ᱨᱮ ᱪᱮᱫ ᱮ ᱞᱟᱹᱭᱟ ᱢᱨᱤᱛᱛᱩᱧᱡᱚᱭ ᱢᱩᱨᱢᱩ ᱫᱚ? ᱱᱚᱣᱟ ᱫᱚ ᱵᱷᱟᱜᱮ ᱠᱟᱹᱢᱤ ᱠᱟᱱᱟ ᱥᱮ ᱱᱚᱣᱟ ᱫᱚ ᱚᱱᱟ ᱫᱚ ᱚᱠᱟ ᱞᱮᱠᱟᱱ ᱯᱚᱨᱤᱥᱛᱷᱤᱛᱤ ᱨᱮ ᱪᱮᱫ ᱞᱮᱠᱟ ᱠᱚ ᱪᱤᱠᱟᱹ ᱠᱟᱫᱟ, ᱚᱱᱟ ᱫᱚ ᱤᱧᱟᱹᱜ ᱫᱚ ᱴᱷᱤᱠ ᱵᱟᱰᱟᱭ ᱵᱟᱹᱱᱩᱜᱼᱟ᱾ ᱢᱟᱱᱮ ᱪᱮᱫ ᱠᱷᱟᱹᱛᱤᱨ ᱛᱮ ᱨᱮᱡ ᱠᱮᱫᱮᱭᱟᱭ, ᱟᱨ ᱪᱮᱫᱟᱜ ᱱᱚᱝᱠᱟ ᱠᱚ ᱨᱮᱡ ᱨᱟᱯᱟᱪᱟᱜ ᱦᱩᱭ ᱠᱟᱱᱟ, ᱱᱚᱣᱟ ᱫᱚ ᱱᱤᱥᱪᱳᱭ ᱛᱚ ᱢᱤᱫᱴᱟᱝ ᱠᱳᱱᱳ ᱛᱟᱨ ᱵᱷᱤᱛᱨᱤ ᱨᱮ ᱢᱤᱫᱴᱟᱝ ᱵᱮᱯᱟᱨ ᱢᱮᱱᱟᱜᱼᱟ᱾ ᱡᱮ ᱱᱤᱛᱚᱜ ᱫᱚ ᱤᱧ ᱫᱚ ᱚᱱᱟ ᱜᱷᱚᱴᱚᱱᱟ ᱛᱚ ᱱᱟᱦᱟᱜ ᱴᱷᱤᱠ ᱵᱟᱰᱟᱭ ᱵᱟᱹᱱᱩᱜ ᱛᱤᱧᱟᱹ, ᱦᱮᱸ ᱥᱮ? ᱛᱚ ᱟᱢᱮᱢ ᱞᱟᱹᱭ ᱮᱫᱟ ᱴᱷᱤᱠ ᱜᱮ᱾ ᱟᱫᱚ ᱚᱱᱟ ᱫᱚ ᱚᱠᱟ ᱯᱚᱨᱤᱥᱛᱷᱤᱛᱤ ᱨᱮ, ᱪᱮᱫ ᱯᱚᱨᱤᱥᱛᱷᱤᱛᱤ ᱨᱮ ᱱᱚᱝᱠᱟ ᱜᱷᱚᱴᱚᱱᱟ ᱜᱷᱚᱴᱟᱣ ᱠᱟᱱᱟ ᱱᱟᱦᱟᱜ, ᱚᱱᱟ ᱫᱚ ᱤᱧ ᱫᱳᱥ ᱛᱨᱩᱴᱤ ᱚᱠᱚᱭᱟᱜ ᱠᱟᱱᱟ, ᱱᱚᱣᱟ ᱛᱚ ᱟᱨᱠᱤ ᱤᱧ ᱫᱚ ᱱᱤᱛᱚᱜ ᱫᱚ ᱚᱱᱟ ᱛᱚ ᱚᱦᱚᱧ ᱞᱟᱹᱭ ᱜᱟᱞᱢᱟᱨᱟᱣ ᱠᱮᱭᱟ᱾ ᱳᱠᱮ, ᱳᱠᱮ᱾ ᱛᱚ ᱡᱟᱛᱮ ᱚᱠᱚᱭᱟᱜ ᱦᱚᱸ ᱚᱥᱩᱵᱤᱫᱷᱟ ᱟᱞᱚ ᱦᱩᱭᱩᱜ ᱢᱟ, ᱢᱟᱱᱮ ᱱᱤᱭᱩᱡᱽ ᱪᱮᱱᱮᱞ ᱠᱚᱣᱟᱜ ᱦᱚᱸ ᱛᱚ ᱩᱱᱠᱩᱣᱟᱜ ᱛᱚ ᱢᱤᱫᱴᱟᱝ ᱫᱟᱭᱤᱛᱛᱚ, ᱩᱱᱠᱩ ᱦᱚᱸᱠᱚ ᱱᱤᱭᱩᱡᱽ ᱫᱚᱠᱚ ᱯᱚᱨᱤᱵᱮᱥᱚᱱᱟ, ᱡᱟᱛᱮ ᱟᱯᱮ ᱱᱩᱠᱩᱣᱟᱜ ᱢᱤᱫᱴᱟᱝ ᱵᱤᱨᱟᱴ ᱫᱟᱭᱤᱛᱛᱚ, ᱱᱤᱭᱩᱡᱽ ᱠᱚᱣᱟᱜ ᱦᱚᱸ ᱟᱵᱚᱣᱟᱜ ᱢᱟᱫᱽᱫᱷᱚᱢ ᱢᱤᱫᱴᱟᱝ ᱵᱤᱨᱟᱴ, ᱱᱚᱣᱟ ᱫᱚ ᱦᱚᱲ ᱥᱚᱪᱮᱛᱚᱱ, ᱦᱚᱲ ᱪᱮᱸᱜᱷᱟᱣ ᱠᱚᱨᱮᱱᱟᱜ ᱢᱤᱫᱴᱟᱝ ᱵᱤᱨᱟᱴ ᱢᱟᱫᱽᱫᱷᱚᱢ ᱠᱟᱱᱟ, ᱤᱧᱤᱧ ᱢᱚᱱᱮᱭᱟ ᱟᱨᱠᱤ᱾ ᱛᱚ ᱵᱟᱹᱲᱤᱡ ᱥᱮᱫ ᱵᱟᱝ ᱪᱟᱞᱟᱣ ᱠᱟᱛᱮ ᱵᱩᱜᱤ ᱥᱮᱫ ᱪᱟᱞᱟᱣ ᱜᱮ ᱡᱟᱹᱨᱩᱲᱟ ᱟᱨᱠᱤ, ᱚᱱᱟᱧ ᱢᱚᱱᱮᱭᱟ᱾ ᱟᱹᱰᱤ ᱟᱭᱢᱟ ᱥᱟᱨᱦᱟᱣ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱢᱟ ᱡᱚᱦᱟᱨ᱾ ᱡᱚᱦᱟᱨ, ᱡᱚᱦᱟᱨ᱾ ᱡᱚᱦᱟᱨ ᱜᱮ᱾ ᱫᱩᱨᱜᱟᱵᱩ, ᱪᱟᱞᱟᱣᱮᱱ 11 ᱛᱟᱹᱨᱤᱠᱷ ᱯᱚᱪᱷᱤᱢ ᱵᱚᱝᱜᱚ ᱨᱮᱱ ᱵᱷᱟᱨᱯᱨᱟᱯᱛᱚ ᱠᱟᱨᱟ ᱢᱚᱱᱛᱨᱤ ᱚᱠᱷᱤᱞ ᱜᱤᱨᱤ ᱟᱵᱚᱨᱮᱱ ᱨᱟᱥᱴᱨᱚᱯᱚᱛᱤ ᱤᱫᱤ ᱠᱟᱛᱮ ᱟᱹᱰᱤ ᱵᱟᱹᱲᱤᱡ ᱠᱟᱛᱷᱟᱭ ᱢᱮᱱ ᱠᱟᱜᱼᱟ᱾ ᱚᱱᱟ ᱠᱷᱟᱹᱛᱤᱨ ᱛᱮ ᱫᱩᱨᱜᱟ ᱢᱩᱨᱢᱩ ᱪᱮᱫ ᱮ ᱢᱮᱱᱟ ᱱᱚᱣᱟ ᱠᱟᱛᱷᱟ ᱪᱮᱛᱟᱱ ᱨᱮ? ᱫᱮᱠᱷᱚ, ᱡᱚᱛᱚ ᱠᱷᱚᱱ ᱞᱟᱹᱴᱩ ᱠᱟᱛᱷᱟ ᱫᱚ ᱚᱠᱷᱤᱞ ᱜᱤᱨᱤ ᱡᱮᱵᱷᱟᱵᱮ, ᱢᱟᱱᱮ, ᱩᱱᱤ ᱨᱚᱲ ᱦᱚᱪᱚᱭᱮᱫᱟ ᱡᱮ ᱱᱩᱭ ᱫᱚ ᱟᱞᱮᱨᱮᱱ ᱯᱨᱮᱥᱤᱰᱮᱱᱴ ᱫᱚ ᱵᱟᱝ ᱠᱟᱱᱟᱭ᱾ ᱚᱨᱛᱷᱟᱛ ᱱᱤᱛ ᱦᱟᱹᱵᱤᱡ ᱱᱩᱠᱩᱣᱟᱜ ᱵᱟᱲᱟᱭ ᱵᱟᱹᱱᱩᱜᱼᱟ ᱡᱮ ᱢᱤᱫᱴᱮᱡ ᱯᱨᱮᱥᱤᱰᱮᱱᱴ ᱡᱮᱠᱳᱱᱳ ᱡᱟᱭᱜᱟ ᱠᱷᱚᱡ ᱡᱩᱫᱤ ᱩᱱᱤᱭᱟᱜ ᱱᱤᱨᱵᱟᱪᱚᱱ ᱥᱮ ᱩᱱᱤᱭᱟᱜ ᱢᱤᱫᱴᱮᱡ ᱨᱟᱥᱴᱨᱚᱯᱚᱛᱤ ᱯᱚᱫ ᱮ ᱧᱟᱢ ᱞᱮᱠᱷᱟᱱ ᱩᱱᱤ ᱫᱚ ᱯᱨᱚᱛᱛᱮᱠᱴᱤ ᱦᱚᱲ ᱨᱮᱱ ᱠᱟᱱᱟᱭ᱾ ᱴᱤᱮᱢᱥᱤ, ᱵᱤᱡᱮᱯᱤ ᱡᱟᱦᱟᱱ ᱨᱮᱱ ᱜᱮ ᱩᱱ ᱡᱚᱠᱷᱚᱡ ᱫᱚ ᱩᱱᱤᱭᱟᱜ ᱞᱳᱜᱳ ᱫᱚ ᱵᱟᱝ ᱛᱟᱦᱮᱱᱟ᱾ ᱛᱚ ᱛᱚᱫᱟᱨᱩᱯ ᱟᱵᱚ ᱡᱮ ᱵᱷᱟᱨᱚᱛ ᱵᱚᱨᱥᱚ ᱥᱟᱫᱷᱤᱱ ᱦᱩᱭ ᱠᱟᱛᱮ ᱮᱭ ᱯᱨᱚᱛᱷᱚᱢ ᱨᱟᱥᱴᱨᱚᱯᱚᱛᱤ ᱢᱤᱫᱴᱮᱡ ᱵᱚᱱ ᱧᱟᱢ ᱠᱟᱫᱮᱭᱟ, ᱚᱱᱟ ᱦᱚᱸ ᱟᱵᱚ ᱦᱚᱲ ᱜᱚᱜᱚ ᱛᱟᱞᱟ ᱠᱷᱚᱡ᱾ ᱱᱚᱣᱟ ᱳᱭᱛᱤᱦᱟᱥᱤᱠ ᱢᱤᱫᱴᱮᱡ ᱱᱤᱨᱱᱚᱭ ᱦᱩᱭ ᱠᱟᱱᱟ᱾ ᱛᱚᱫᱟᱨᱩᱯ ᱱᱩᱠᱩ ᱱᱚᱝᱠᱟᱱ ᱟᱠᱚᱣᱟᱜ ᱪᱤᱱᱛᱟᱹ ᱵᱷᱟᱵᱽᱱᱟ ᱱᱚᱝᱠᱟᱱ ᱠᱟᱹᱴᱤᱡ ᱟᱨ ᱱᱚᱝᱠᱟ ᱞᱮᱠᱟᱛᱮ ᱩᱱᱤ ᱡᱮ ᱵᱟᱹᱲᱤᱡ ᱮ ᱨᱚᱲ ᱦᱚᱪᱚ ᱟᱠᱟᱫ, ᱱᱚᱣᱟ ᱫᱚ ᱩᱱᱤ ᱫᱚ ᱢᱚᱱᱛᱨᱤ ᱵᱷᱟᱨᱯᱨᱟᱯᱛᱚ ᱚᱠᱟ ᱞᱮᱠᱟᱛᱮ ᱩᱱᱤᱭᱟᱜ ᱦᱩᱭᱩᱜ ᱫᱚᱨᱠᱟᱨ ᱛᱟᱦᱮᱸ ᱠᱟᱱᱟ, ᱩᱱᱤᱭᱟᱜ ᱱᱤᱛ ᱦᱚᱸ ᱚᱱᱟ ᱥᱚᱝᱵᱤᱫᱷᱟᱱ ᱵᱟ ᱟᱵᱚᱣᱟᱜ ᱢᱤᱫᱴᱮᱡ ᱮᱴᱨᱚᱥᱤᱴᱤ ᱮᱠᱴ ᱨᱮᱭᱟᱜ ᱡᱮ ᱚᱠᱟ ᱠᱚ ᱯᱚᱨᱤᱥᱛᱷᱤᱛᱤ ᱦᱩᱭᱩᱜ ᱠᱟᱱᱟ, ᱦᱮᱸ, ᱛᱚ ᱚᱱᱟ ᱞᱮᱠᱟᱛᱮ ᱤᱧ ᱫᱚ ᱱᱩᱭ ᱚᱠᱷᱤᱞ ᱜᱤᱨᱤ ᱱᱤᱭᱮᱛᱮ ᱡᱮᱴᱤ ᱟᱵᱚ ᱦᱚᱲ ᱪᱮᱛᱟᱱ ᱨᱮ ᱡᱟᱦᱟᱱᱟᱜ ᱮᱜᱮᱨ ᱦᱚᱸ ᱵᱟᱝ ᱜᱟᱱᱚᱜᱚᱜᱼᱟ᱾ ᱟᱨ ᱛᱚᱫᱟᱨᱩᱯ ᱩᱱᱤᱭᱟᱜ ᱢᱤᱫᱴᱮᱡ ᱡᱮᱵᱷᱟᱵᱮᱭ ᱩᱞᱞᱮᱠᱷ ᱠᱟᱫᱟ, ᱢᱤᱫᱴᱮᱡ ᱵᱷᱟᱨᱯᱨᱟᱯᱛᱚ ᱢᱚᱱᱛᱨᱤ ᱛᱟᱦᱮᱸ ᱠᱟᱛᱮ ᱦᱚᱸ ᱛᱤᱦᱤᱧ ᱡᱮᱵᱷᱟᱵᱮ ᱢᱩᱨᱠᱷᱚᱛᱟᱭ ᱠᱟᱹᱢᱤ ᱠᱟᱛᱮ ᱱᱚᱣᱟ ᱠᱚ ᱵᱟᱭᱤᱴ ᱮ ᱮᱢ ᱠᱟᱫᱟ, ᱱᱚᱣᱟ ᱞᱟᱹᱜᱤᱫ ᱛᱮᱫᱚ ᱟᱞᱮ ᱯᱟᱦᱴᱟ ᱠᱷᱚᱱᱟᱜ ᱫᱚ ᱟᱹᱰᱤ ᱟᱹᱰᱤ ᱵᱟᱹᱲᱤᱡ ᱟᱨ ᱫᱷᱤᱠᱠᱟᱨ ᱦᱚᱸᱞᱮ ᱡᱟᱱᱟᱣᱮᱭᱟ᱾ ᱟᱨ ᱡᱟᱛᱮ ᱟᱵᱚᱣᱟᱜ ᱚᱠᱟᱴᱟᱜ ᱮᱴᱨᱚᱥᱤᱴᱤ ᱮᱠᱴ ᱞᱮᱠᱟ ᱛᱮᱜᱮ ᱱᱩᱭ ᱚᱠᱷᱤᱞ ᱜᱤᱨᱤ ᱡᱟᱛᱮ ᱚᱱᱟ ᱢᱤᱫᱴᱮᱡ ᱟᱭᱤᱱ ᱡᱮᱵᱷᱟᱵᱮ ᱩᱱᱤ ᱪᱮᱛᱟᱱ ᱨᱮ ᱦᱩᱭᱩᱜ ᱢᱟ ᱟᱨ ᱯᱩᱨᱟᱹᱯᱩᱨᱤ ᱩᱱᱤᱭᱟᱜ ᱥᱟᱥᱛᱤᱢᱩᱞᱚᱠ ᱵᱮᱵᱚᱥᱛᱷᱟ ᱡᱟᱛᱮ ᱦᱟᱛᱟᱜ᱾ ᱟᱫᱚ ᱛᱮᱦᱮᱧ ᱧᱮᱞᱚᱜ ᱠᱟᱱᱟ, ᱯᱚᱪᱷᱤᱢ ᱵᱟᱝᱞᱟ ᱯᱚᱱᱚᱛ ᱨᱮᱭᱟᱜ ᱡᱟᱦᱟᱸ ᱵᱟᱸᱠᱩᱲᱟ, ᱢᱮᱫᱽᱱᱤᱯᱩᱨ, ᱯᱩᱨᱩᱞᱤᱭᱟᱹ ᱮᱢᱟᱱ ᱡᱮᱞᱟ ᱠᱚᱨᱮ ᱫᱚ ᱟᱹᱰᱤ, ᱢᱟᱱᱮ, ᱱᱚᱣᱟ ᱨᱮᱱᱟᱜ ᱵᱤᱨᱩᱫᱽ ᱨᱮ ᱢᱮᱱᱫᱚ ᱯᱨᱚᱛᱤᱵᱟᱫ ᱥᱚᱵᱷᱟ ᱠᱚ ᱟᱭᱳᱡᱚᱱ ᱟᱠᱟᱫᱼᱟ ᱱᱟᱱᱟ ᱥᱚᱝᱜᱚᱴᱷᱚᱱ ᱠᱚ᱾ ᱟᱫᱚ ᱟᱢ ᱢᱟ ᱩᱛᱛᱚᱨ ᱵᱚᱝᱜᱚ ᱯᱟᱦᱴᱟ ᱨᱮᱱ ᱮᱢᱮᱞᱮ ᱠᱟᱱ ᱛᱟᱵᱚᱱᱟᱢ, ᱟᱢᱟᱜ ᱚᱱᱟ ᱮᱞᱟᱠᱟ ᱨᱮ ᱱᱚᱝᱠᱟᱱ ᱪᱮᱫ ᱯᱨᱚᱛᱤᱵᱟᱫ ᱥᱚᱵᱷᱟ, ᱢᱟᱱᱮ, ᱯᱨᱚᱛᱤᱵᱟᱫ ᱥᱚᱵᱷᱟ ᱟᱭᱳᱡᱚᱱ ᱟᱠᱟᱫᱼᱟ ᱥᱮ ᱵᱟᱝᱟ? ᱱᱤᱥᱪᱚᱭ ᱯᱨᱚᱛᱛᱮᱠᱴᱤ ᱟᱞᱮ ᱥᱤᱞᱤᱜᱩᱲᱤ ᱡᱮᱞᱟ ᱡᱩᱲᱮ, ᱦᱮᱸ, ᱮᱵᱚᱝ ᱵᱤᱥᱮᱥ ᱠᱟᱭᱛᱮ ᱤᱧᱟᱹᱜ ᱵᱤᱫᱷᱟᱱ ᱥᱚᱵᱷᱟ ᱟᱨ ᱚᱱᱱᱟᱱᱱᱚ ᱵᱤᱫᱷᱟᱱ ᱥᱚᱵᱷᱟ ᱟᱞᱮ ᱢᱟᱱᱮ ᱯᱩᱨᱟᱹᱯᱩᱨᱤ ᱵᱷᱟᱵᱮ ᱟᱞᱮ ᱜᱷᱳᱨ ᱵᱤᱨᱳᱫᱷ ᱞᱮ ᱡᱟᱱᱟᱣ ᱠᱟᱫᱟ, ᱫᱷᱤᱠᱠᱟᱨ ᱞᱮ ᱡᱟᱱᱟᱣ ᱠᱟᱫᱟ᱾ ᱱᱚᱝᱠᱟᱱᱟᱜ ᱡᱮ ᱢᱤᱫᱴᱮᱡ ᱱᱚᱝᱠᱟᱱᱟᱜ ᱯᱚᱫᱚᱠᱷᱮᱯ ᱵᱟ ᱱᱚᱝᱠᱟᱱᱟᱜ ᱡᱮ ᱠᱩᱨᱤᱛᱤ ᱢᱤᱫᱴᱮᱡ ᱵᱟᱹᱲᱤᱡ ᱠᱟᱛᱷᱟ ᱨᱚᱲ, ᱦᱮᱸ, ᱱᱚᱣᱟ ᱫᱚ ᱟᱹᱰᱤ ᱜᱮ ᱢᱟᱱᱮ ᱚᱱᱱᱟᱭ ᱦᱩᱭ ᱠᱟᱱᱟ᱾ ᱚᱱᱟ ᱞᱟᱹᱜᱤᱫ ᱛᱮ ᱟᱞᱮ ᱫᱚ ᱱᱚᱰᱮ ᱫᱚ ᱵᱤᱠᱠᱷᱳᱵᱷ ᱚᱵᱚᱥᱛᱷᱟᱱ ᱦᱚᱸᱞᱮ ᱫᱚᱦᱚ ᱞᱮᱫᱟ ᱛᱷᱟᱱᱟ ᱠᱚᱨᱮ᱾ ᱚᱱᱟ ᱫᱚ ᱦᱩᱭᱩᱜ ᱠᱟᱱᱟ ᱠᱷᱚᱲᱤᱵᱟᱲᱤ ᱛᱷᱟᱱᱟ ᱟᱨ ᱱᱚᱛᱮ ᱵᱟᱜᱰᱚᱜᱨᱟ ᱛᱷᱟᱱᱟ᱾ ᱦᱮᱸ, ᱟᱨ ᱥᱤᱞᱤᱜᱩᱲᱤ ᱡᱩᱲᱮ ᱟᱞᱮ ᱫᱚ ᱚᱱᱟ ᱦᱚᱸᱞᱮ ᱯᱨᱚᱛᱤᱵᱟᱫ ᱠᱟᱫᱟ᱾ ᱦᱮᱸ, ᱟᱨ ᱢᱤᱫᱴᱟᱝ ᱠᱟᱛᱷᱟ ᱫᱩᱨᱜᱟᱹ ᱵᱟᱹᱵᱩ, ᱛᱮᱦᱮᱧ ᱠᱷᱟᱛᱲᱟ ᱥᱟᱵ ᱰᱤᱵᱷᱤᱥᱚᱱ ᱨᱮ ᱡᱟᱦᱟᱸ ᱚᱸᱰᱮ ᱯᱟᱢᱯ ᱢᱳᱲ ᱨᱮ ᱡᱚᱢᱮᱞᱟᱭ ᱠᱚ ᱫᱚᱦᱚ ᱞᱮᱫᱟ, ᱢᱮᱱᱫᱚ ᱯᱨᱚᱛᱤᱵᱟᱫ ᱥᱚᱵᱷᱟ ᱠᱚ ᱫᱚᱦᱚ ᱞᱮᱫᱟ, ᱚᱸᱰᱮ ᱟᱸᱡᱚᱢᱮᱱᱟ ᱟᱨ ᱧᱮᱞᱚᱜ ᱠᱟᱱᱟ ᱪᱷᱚᱵᱤ ᱨᱮᱦᱚᱸ, ᱟᱵᱚᱱᱤᱡ ᱯᱚᱥᱪᱤᱢ ᱵᱚᱝᱜᱚ ᱨᱮᱱ ᱠᱷᱟᱫᱽᱫᱚ ᱵᱷᱟᱨᱯᱨᱟᱯᱛᱚ ᱯᱨᱚᱛᱤᱢᱚᱱᱛᱨᱤ ᱡᱳᱥᱱᱟ ᱢᱟᱱᱰᱤ, ᱩᱱᱤ ᱨᱤᱯᱳর্ᱴᱟᱨ ᱠᱚᱣᱟᱜ ᱢᱳᱵᱟᱭᱤᱞ ᱨᱮᱡ ᱠᱟᱛᱮ ᱚᱱᱟ ᱨᱮᱱᱟᱜ ᱪᱷᱚᱵᱤ ᱠᱚᱭ ᱰᱤᱞᱤᱴ ᱠᱟᱜᱼᱟ᱾ ᱱᱚᱣᱟ ᱫᱚ ᱫᱩᱨᱜᱟᱹ ᱢᱩᱨᱢᱩ ᱚᱠᱟ ᱞᱮᱠᱟ ᱢᱮᱫ ᱛᱮ ᱧᱮᱞ ᱮᱫᱟᱭ? ᱫᱮᱠᱷᱮᱱ, ᱱᱚᱣᱟ ᱫᱚ ᱟᱹᱰᱤ ᱵᱟᱹᱲᱤᱡ ᱢᱮᱫ ᱛᱮᱜᱮ ᱞᱮ ᱧᱮᱞᱟ, ᱮᱭ ᱠᱟᱨᱚᱱᱮ ᱡᱮ ᱢᱤᱫᱴᱮᱡ ᱟᱹᱫᱤᱵᱟᱹᱥᱤ ᱢᱚᱦᱤᱞᱟ, ᱢᱤᱫᱴᱮᱡ ᱨᱟᱥᱴᱨᱚᱯᱚᱛᱤ ᱛᱚᱫᱟᱨᱚᱠ ᱡᱳᱥᱱᱟ ᱢᱟᱨᱰᱤ ᱦᱚᱸ ᱢᱤᱫᱴᱮᱡ ᱟᱵᱚ ᱥᱟᱱᱛᱟᱞ ᱜᱚᱜᱚ ᱡᱚᱱᱟ, ᱚᱨᱛᱷᱟᱛ ᱠᱟᱥᱴᱤᱡᱚᱢ ᱞᱮᱠᱟ ᱛᱮᱫᱚ ᱢᱤᱫ ᱜᱮᱭᱟᱵᱚᱱ, ᱚᱨᱛᱷᱟᱛ ᱴᱨᱟᱭᱵᱟᱞ ᱠᱟᱱ ᱜᱮᱭᱟᱵᱚᱱ᱾ ᱛᱚᱫᱟᱨᱚᱠ ᱩᱱᱤᱭᱟᱜ ᱢᱤᱫᱴᱮᱡ ᱪᱤᱱᱛᱟᱹ ᱱᱚᱣᱟ ᱚᱵᱚᱥᱥᱳᱭ ᱫᱚᱨᱠᱟᱨ ᱡᱮ ᱯᱨᱮᱥᱤᱰᱮᱱᱴ ᱫᱚ ᱡᱚᱛᱚ ᱦᱚᱲ ᱞᱟᱹᱜᱤᱫ ᱠᱟᱱᱟᱭ, ᱩᱱᱤ ᱥᱚᱱᱢᱟᱱ ᱦᱤᱥᱟᱹᱵ ᱞᱮᱠᱟᱛᱮ ᱛᱤᱦᱤᱧ ᱱᱚᱣᱟ ᱫᱚ ᱢᱟᱱᱮ ᱨᱟᱥᱴᱨᱚᱯᱚᱛᱤ ᱟᱵᱚ ᱫᱨᱚᱯᱚᱫᱤ ᱢᱩᱨᱢᱩ ᱚᱯᱚᱢᱟᱱ ᱢᱟᱱᱮ ᱫᱚ ᱡᱳᱥᱱᱟ ᱢᱟᱨᱰᱤᱣᱟᱜ ᱚᱯᱚᱢᱟᱱ᱾ ᱚᱛᱷᱚᱪᱚ ᱚᱱᱟ ᱡᱟᱭᱜᱟ ᱨᱮ ᱩᱱᱤ ᱵᱟᱝ ᱥᱮᱴᱮᱨ ᱠᱟᱛᱮ ᱚᱱᱟ ᱠᱚ ᱡᱤᱱᱤᱥ ᱵᱟᱝ ᱨᱚᱲ ᱠᱟᱛᱮ ᱩᱱᱤ ᱚᱱᱱᱟᱭ ᱵᱷᱟᱵᱮ ᱢᱤᱫᱴᱮᱡ ᱟᱨᱦᱚᱸ ᱦᱚᱲ ᱜᱚᱜᱚ ᱞᱟᱛᱟᱨ ᱟᱹᱪᱩᱭ ᱞᱟᱹᱜᱤᱫ ᱩᱱᱤ ᱢᱤᱫᱴᱮᱡ ᱱᱚᱝᱠᱟᱱᱟᱜ ᱮ ᱠᱟᱹᱢᱤ ᱠᱮᱫᱟ᱾ ᱱᱚᱣᱟ ᱫᱚ ᱟᱹᱰᱤ ᱵᱟᱹᱲᱤᱡ ᱜᱮ ᱦᱩᱭ ᱠᱟᱱᱟ᱾ ᱟᱨ ᱱᱚᱣᱟ ᱞᱟᱹᱜᱤᱫ ᱛᱮᱫᱚ ᱟᱹᱰᱤ ᱫᱷᱤᱠᱠᱟᱨ ᱤᱧ ᱦᱚᱧ ᱡᱟᱱᱟᱣ ᱟᱫᱮ ᱠᱟᱱᱟ᱾ ᱡᱮᱦᱮᱛᱩ ᱢᱤᱫᱴᱮᱡ ᱵᱷᱟᱨᱯᱨᱟᱯᱛᱚ ᱢᱚᱱᱛᱨᱤ ᱠᱟᱱᱟᱭ, ᱩᱱᱤᱭᱟᱜ ᱱᱚᱣᱟ ᱦᱩᱭᱩᱜ ᱫᱚᱨᱠᱟᱨ ᱛᱟᱦᱮᱸ ᱠᱟᱱᱟ ᱡᱮ ᱯᱨᱮᱥᱤᱰᱮᱱᱴ ᱫᱚ ᱡᱚᱛᱚ ᱦᱚᱲ ᱨᱮᱱ ᱠᱟᱱᱟᱭ᱾ ᱟᱨ ᱱᱚᱣᱟ ᱫᱚ ᱥᱚᱱᱢᱟᱱ ᱥᱩᱫᱷᱩ ᱢᱟᱛᱨᱚ ᱟᱵᱚ ᱫᱤᱥᱚᱢ ᱫᱚ ᱵᱟᱝ, ᱜᱚᱴᱟ ᱱᱮᱯᱟᱞ, ᱟᱫᱟᱨᱥ ᱮᱴᱟᱜ ᱮᱴᱟᱜ ᱫᱤᱥᱚᱢ ᱨᱮ ᱡᱟᱜᱮ ᱥᱟᱱᱛᱟᱞ ᱜᱚᱜᱚ ᱠᱚ ᱢᱮᱱᱟᱜ ᱠᱚ ᱥᱮ ᱵᱟᱵᱟ ᱠᱚ, ᱱᱩᱠᱩ ᱦᱚᱸ ᱱᱚᱣᱟ ᱚᱠᱟ ᱦᱤᱞᱳᱜ ᱨᱟᱥᱴᱨᱚᱯᱚᱛᱤ ᱨᱮᱱᱟᱜ ᱚᱱᱟ ᱰᱷᱳᱠ ᱰᱷᱟᱯ ᱠᱚ ᱵᱟᱡᱟᱣ ᱞᱮᱫᱟ ᱮᱴᱟᱜ ᱤᱭᱟᱹ ᱨᱮᱦᱚᱸ᱾ ᱛᱚ ᱱᱚᱣᱟ ᱞᱟᱹᱜᱤᱫ ᱛᱮᱜᱮ ᱤᱧ ᱫᱚ ᱱᱩᱠᱩᱣᱟᱜ ᱢᱟᱱᱮ ᱡᱟ ᱵᱮᱵᱚᱦᱟᱨ, ᱱᱩᱠᱩᱣᱟᱜ ᱡᱮ ᱠᱟᱞᱪᱟᱨᱟᱞ, ᱱᱩᱠᱩᱣᱟᱜ ᱴᱨᱮᱰᱤᱥᱚᱱ ᱡᱮᱴᱤ ᱴᱤᱮᱢᱥᱤᱣᱟᱜ, ᱚᱨᱛᱷᱟᱛ ᱱᱩᱭ ᱯᱩᱨᱟᱹᱯᱩᱨᱤ ᱟᱭᱟᱜ ᱨᱩᱴᱤ ᱥᱮᱠᱟᱣ ᱞᱟᱹᱜᱤᱫ ᱛᱮ ᱫᱤᱠᱩ ᱚᱠᱟᱴᱟᱜ ᱠᱚ ᱨᱚᱲ ᱦᱚᱪᱚᱭᱮᱫᱮ ᱠᱟᱱᱟ, ᱚᱱᱟᱭ ᱨᱚᱲ ᱮᱫᱟ᱾ ᱤᱠᱷᱟᱹᱱ ᱱᱚᱣᱟ ᱫᱚ ᱵᱚᱞᱮ ᱟᱹᱰᱤ ᱚᱱᱱᱟᱭ ᱦᱩᱭ ᱠᱟᱱᱟ᱾ ᱫᱩᱨᱜᱟ ᱵᱟᱹᱵᱩ, ᱥᱟᱱᱛᱟᱲᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱟᱹᱰᱤ ᱥᱟᱨᱦᱟᱣ, ᱫᱟᱢᱟᱱ ᱥᱚᱢᱚᱭ ᱵᱤᱱ ᱮᱢᱟᱫᱮ ᱠᱷᱟᱱ᱾ ᱢᱟ ᱡᱚᱦᱟᱨ᱾ ᱡᱩᱭᱮᱞ ᱵᱟᱹᱵᱩ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱮᱭᱤᱪ ᱦᱮᱢᱵᱨᱚᱢ ᱤᱧ ᱢᱮᱱᱮᱫᱼᱟ᱾ ᱟᱪᱪᱷᱟ, ᱢᱟ ᱞᱟᱹᱭ ᱛᱟᱞᱟᱝ ᱢᱮ᱾ ᱵᱟᱹᱵᱩ, ᱪᱟᱞᱟᱣᱮᱱ 11ᱭ ᱱᱚᱵᱷᱮᱢᱵᱚᱨ ᱱᱚᱱᱫᱤᱜᱨᱟᱢ ᱨᱮ ᱢᱤᱫᱴᱟᱝ ᱛᱨᱤᱱᱚᱢᱩᱞ ᱠᱚᱣᱟᱜ ᱯᱨᱚᱛᱤᱵᱟᱫ ᱥᱚᱵᱷᱟ ᱛᱟᱦᱮᱸ ᱠᱟᱱᱟ᱾ ᱚᱸᱰᱮ ᱠᱷᱚᱱ ᱨᱟᱡᱽᱡᱚ ᱨᱮᱱ, ᱟᱵᱚ ᱯᱚᱱᱚᱛ ᱨᱮᱱ ᱠᱟᱨᱟ ᱢᱚᱱᱛᱨᱤ ᱚᱠᱷᱤᱞ ᱜᱤᱨᱤ ᱨᱟᱥᱴᱨᱚᱯᱚᱛᱤ ᱤᱫᱤ ᱠᱟᱛᱮ ᱟᱹᱰᱤ ᱵᱟᱹᱲᱤᱡ ᱠᱟᱛᱷᱟᱭ ᱢᱮᱱ ᱟᱠᱟᱫᱼᱟ᱾ ᱱᱚᱣᱟ ᱨᱮ ᱟᱹᱵᱤᱱᱟᱜ ᱨᱚᱲ ᱪᱮᱫ ᱢᱮᱱᱟᱜᱼᱟ? ᱟᱹᱞᱤᱧᱟᱜ ᱨᱚᱲ ᱫᱚ ᱱᱤᱭᱟᱹ ᱜᱮ, ᱡᱟᱦᱟᱸ ᱫᱚ ᱟᱵᱚᱨᱮᱱ ᱫᱚᱞᱤᱛ ᱯᱚᱨᱤᱵᱟᱨ, ᱟᱹᱫᱤᱵᱟᱹᱥᱤ ᱥᱟᱱᱛᱟᱞ ᱢᱚᱦᱤᱞᱟ ᱦᱤᱥᱟᱹᱵ ᱛᱮ ᱛᱮᱦᱮᱧ ᱡᱟᱦᱟᱸ ᱫᱚ ᱥᱚᱱᱢᱟᱱᱤᱭᱚ ᱯᱚᱫᱽ ᱨᱮ, ᱥᱚᱨᱵᱳᱪᱪᱚ ᱞᱟᱹᱴᱩ ᱯᱚᱫᱽ ᱨᱮ, ᱛᱮᱦᱮᱧ ᱨᱟᱥᱴᱨᱚᱯᱚᱛᱤ ᱦᱩᱫᱟᱹ ᱨᱮ ᱩᱱᱤ ᱢᱮᱱᱟᱭ ᱛᱟᱵᱚᱱᱟ, ᱫᱨᱚᱯᱚᱫᱤ ᱢᱩᱨᱢᱩ, ᱩᱱᱤ ᱪᱮᱛᱟᱱ ᱨᱮ ᱡᱟᱦᱟᱸ ᱛᱨᱤᱱᱚᱢᱩᱞ ᱠᱚᱝᱜᱨᱮᱥ ᱨᱮᱱ ᱢᱤᱱᱤᱥᱴᱟᱨ ᱡᱟᱦᱟᱸ ᱫᱚ ᱩᱠᱤᱞ ᱜᱤᱨᱤ ᱞᱟᱹᱭ ᱟᱠᱟᱫᱼᱟ, 11 ᱛᱟᱹᱨᱤᱠᱷ ᱱᱚᱱᱫᱤᱜᱨᱟᱢ ᱨᱮ ᱯᱨᱚᱠᱟᱥᱥᱚ ᱡᱚᱱᱚᱥᱚᱵᱷᱟ ᱨᱮ ᱱᱚᱝᱠᱟᱱᱟᱜ ᱵᱟᱹᱲᱤᱡ ᱠᱟᱛᱷᱟᱭ ᱨᱚᱲᱮᱫ ᱠᱟᱱᱟ, ᱚᱱᱟ ᱠᱷᱟᱹᱛᱤᱨ ᱠᱟᱨᱚᱱᱟᱜ ᱛᱮ ᱤᱧ ᱫᱚ ᱩᱱᱤ ᱤᱧᱟᱹᱜ ᱵᱤᱫᱷᱟᱱ ᱥᱚᱵᱷᱟ ᱨᱮ ᱩᱱᱤ ᱤᱧ FIR ᱠᱟᱫᱮᱭᱟ ᱛᱷᱟᱱᱟ ᱨᱮ, ᱚᱱᱟ ᱦᱚᱵᱤᱵᱽᱯᱩᱨ ᱛᱷᱟᱱᱟ ᱨᱮ ᱩᱱᱤ ᱧᱩᱛᱩᱢ ᱛᱮ ᱠᱚᱢᱯᱞᱮᱱ ᱦᱩᱭ ᱟᱠᱟᱱᱟ ᱡᱮ ST SC Atrocity Act ᱡᱮᱴᱟ ᱢᱮᱱᱟᱜᱼᱟ, ᱚᱱᱟ ᱞᱟᱹᱜᱩ ᱠᱟᱛᱮ ᱩᱱᱤ ᱚᱱᱟ ᱩᱯᱚᱡᱩᱠᱛᱚ ᱥᱟᱥᱛᱤ ᱧᱟᱢ ᱢᱟ ᱮᱵᱚᱝ ᱩᱱᱤᱭᱟᱜ ᱚᱠᱟᱴᱟᱜ ᱢᱤᱱᱤᱥᱴᱟᱨ ᱯᱚᱫᱽ, ᱠᱟᱨᱟ ᱢᱚᱱᱛᱨᱤ ᱢᱮᱱᱟᱜ ᱛᱟᱭᱟ, ᱚᱱᱟ ᱯᱚᱫᱽ ᱫᱚ ᱛᱮᱜ ᱢᱟ᱾ ᱱᱚᱣᱟ ᱠᱷᱟᱹᱛᱤᱨ ᱠᱟᱨᱚᱱᱟᱜ ᱛᱮ ᱱᱩᱭ ᱪᱤᱠᱟᱹᱛᱮ ᱛᱨᱤᱱᱚᱢᱩᱞ ᱠᱚᱝᱜᱨᱮᱥ ᱡᱟᱦᱟᱸ ᱫᱚ ᱛᱮᱦᱮᱧ ᱟᱹᱫᱤᱵᱟᱹᱥᱤ ᱥᱟᱱᱛᱟᱞ ᱠᱚ ᱵᱟᱠᱚ ᱥᱟᱦᱟᱣ ᱫᱟᱲᱮᱭᱟᱠᱚ ᱠᱟᱱᱟ ᱡᱮ ᱥᱚᱨᱵᱳᱪᱪᱚ ᱯᱚᱫᱽ ᱨᱮ ᱢᱮᱱᱟᱭ᱾ ᱱᱚᱝᱠᱟ ᱜᱮ ᱡᱮ ᱵᱟᱰᱟᱭᱚᱜ ᱠᱟᱱᱟ, ᱱᱚᱣᱟ ᱞᱟᱦᱟᱨᱮ ᱡᱟᱦᱟᱸ ᱫᱚ ᱠᱚᱝᱜᱨᱮᱥ ᱨᱮᱱ ᱡᱟᱦᱟᱸ ᱚᱫᱷᱤᱨ ᱨᱚᱧᱡᱚᱱ ᱪᱳᱣᱫᱷᱩᱨᱤ, ᱵᱤᱨᱳᱫᱷᱤ ᱫᱚᱞᱚ ᱱᱮᱛᱟ, ᱢᱤᱫᱴᱮᱡ MP, ᱩᱱᱤ ᱡᱮ ᱱᱚᱝᱠᱟᱭ ᱨᱚᱲ ᱞᱮᱫᱟ, ᱩᱱᱤ ᱫᱚ ᱚᱠᱟᱴᱟᱜ ᱫᱚ ᱢᱚᱪᱟᱛᱮ ᱵᱟᱝ ᱞᱟᱹᱭᱟᱜᱼᱟ, ᱯᱨᱚᱠᱟᱥ ᱫᱚ ᱚᱱᱠᱟᱱᱟᱜ ᱠᱟᱛᱷᱟ ᱦᱚᱸᱭ ᱢᱮᱛᱟᱣᱟᱫᱮ ᱛᱟᱦᱮᱱᱟ᱾ ᱟᱨ ᱚᱱᱟ ᱥᱟᱶ ᱥᱟᱶᱛᱮ ᱠᱟᱴ ᱯᱩᱛᱩᱞ ᱥᱟᱶᱛᱮ ᱡᱚᱲᱟᱣ ᱞᱮᱫᱮᱭᱟ᱾ ᱱᱚᱝᱠᱟᱱᱟᱜ ᱠᱟᱛᱷᱟ ᱱᱩᱠᱩ ᱡᱮ ᱠᱚ ᱨᱚᱲᱮᱫ ᱠᱟᱱ, ᱛᱟᱦᱞᱮ ᱵᱩᱡᱷᱟᱹᱜ ᱠᱟᱱᱟ ᱡᱮ ᱥᱟᱱᱛᱟᱞ ᱫᱚ ᱵᱷᱟᱨᱚᱛ ᱫᱤᱥᱚᱢ ᱠᱷᱚᱱ ᱩᱱᱤ ᱠᱚ ᱱᱤᱥᱲᱟᱹᱣ ᱤᱫᱤ ᱠᱟᱱ, ᱩᱱᱤ ᱠᱚ ᱠᱩᱨᱩᱪᱤ ᱠᱟᱛᱷᱟ, ᱱᱚᱝᱠᱟ ᱠᱚ ᱵᱟᱹᱲᱤᱡ ᱠᱟᱛᱷᱟ, ᱱᱩᱠᱩ ᱠᱚ ᱦᱮᱱᱚᱥᱛᱟ, ᱱᱩᱠᱩ ᱵᱟᱹᱲᱤᱡ ᱠᱟᱛᱷᱟ ᱠᱚ ᱞᱟᱹᱭᱮᱫ ᱠᱟᱱ, ᱚᱱᱟ ᱠᱚ ᱥᱮ ᱤᱭᱟᱹᱛᱮ, ᱢᱟᱱᱮ, ᱟᱵᱚ ᱥᱟᱱᱛᱟᱞ ᱵᱚᱭᱦᱟ ᱛᱤᱱᱟᱹᱜ ᱢᱮᱱᱟᱜ ᱵᱚᱱᱟ, ᱟᱵᱚ ᱦᱚᱸ ᱱᱚᱣᱟ ᱥᱟᱞᱟᱜ ᱨᱮᱠᱚ ᱡᱚᱲᱟᱣ ᱡᱚᱯᱲᱟᱣ, ᱱᱚᱝᱠᱟ ᱢᱤᱫᱴᱮᱱ ᱱᱤᱱᱫᱟᱹ ᱦᱩᱭᱩᱜ ᱠᱟᱱᱟ᱾ ᱡᱟᱨ ᱡᱚᱱᱱᱮ ᱛᱮ ᱤᱧ ᱫᱚ ᱚᱱᱟᱧ FIR ᱠᱮᱫᱟ᱾ ᱟᱨ ST ᱢᱳᱨᱪᱟ ᱨᱮᱱ ᱨᱟᱡᱽᱡᱚ ᱯᱨᱮᱥᱤᱰᱮᱱᱴ ᱤᱭᱟᱹ ᱠᱟᱱᱛᱮ ᱥᱟᱱᱟᱢ ᱡᱟᱭᱜᱟ ᱨᱮ ᱤᱧ ᱯᱟᱦᱴᱟ ᱥᱮᱫ ᱠᱷᱚᱱ ᱤᱧ ᱢᱮᱛᱟ ᱠᱚᱣᱟ ᱡᱮ ᱡᱚᱛᱚ ᱛᱷᱟᱱᱟ ᱨᱮ ᱟᱵᱚ FIR ᱞᱚᱡᱽ ᱟᱵᱚ ᱟᱨ ᱱᱩᱭᱟᱜ ᱯᱚᱫᱽ ᱡᱟᱛᱮ ᱯᱚᱫᱚᱛᱛᱮᱜᱽ ᱢᱟ᱾ ᱡᱮᱦᱮᱛᱩ ᱱᱩᱭ ᱫᱚ ᱵᱤᱫᱷᱟᱱ ᱥᱚᱵᱷᱟ ᱨᱮ ᱢᱤᱫᱴᱮᱱ ᱥᱮᱱ ᱠᱟᱛᱮ ᱚᱸᱰᱮ ᱫᱚ ᱩᱱᱤ ᱠᱤᱨᱭᱟᱹ ᱦᱟᱛ ᱟᱠᱟᱫᱟ, ᱠᱟᱨᱟ ᱢᱚᱱᱛᱨᱤ ᱠᱟᱱᱟᱭ᱾ ᱱᱚᱣᱟ ᱚᱠᱟ ᱠᱚ ᱪᱮᱛᱟᱱ ᱨᱮ ᱨᱚᱲ ᱜᱟᱱᱚᱜᱼᱟ, ᱚᱠᱟ ᱠᱚ ᱪᱮᱛᱟᱱ ᱨᱮ ᱵᱟᱝ ᱨᱚᱲ ᱵᱟᱝ ᱜᱟᱱᱚᱜᱼᱟ, ᱩᱱᱤ ᱚᱱᱟ ᱠᱚᱭ ᱯᱟᱨᱚᱢ ᱟᱠᱟᱫᱼᱟ, ᱥᱤᱢᱟᱹ ᱴᱟᱺᱰᱤ ᱯᱟᱨᱚᱢ ᱟᱠᱟᱫ ᱠᱷᱟᱹᱛᱤᱨ ᱠᱟᱨᱚᱱ ᱛᱮ ᱚᱠᱟᱴᱟᱜ ᱫᱚ SC ST Atrocity Act ᱦᱮᱱᱟᱜᱼᱟ, ᱚᱱᱟ ᱞᱟᱹᱜᱩ ᱠᱟᱛᱮ ᱩᱱᱤᱭᱟᱜ ᱚᱸᱰᱮ ᱡᱟᱛᱮ ᱡᱮᱞ ᱨᱮᱭ ᱠᱚ ᱥᱟᱢᱵᱟᱣ ᱮᱢᱟ᱾ ᱱᱚᱣᱟ ᱜᱮ ᱡᱚᱥᱟᱜ ᱢᱚᱛᱞᱚᱵ ᱫᱚ᱾ ᱥᱟᱨᱟ ᱨᱟᱡᱽᱡᱚ ᱡᱩᱲᱮ ᱟᱱᱫᱳᱞᱚᱱ ᱦᱩᱭᱩᱜ ᱠᱟᱱᱟ, ᱥᱩᱫᱷᱩ ᱨᱟᱡᱽᱡᱚ ᱡᱩᱲᱮ ᱫᱚ ᱵᱟᱝ, ᱵᱷᱟᱨᱚᱛ ᱵᱚᱨᱥᱚ ᱨᱮᱦᱚᱸ ᱟᱱᱫᱳᱞᱚᱱ ᱦᱩᱭᱩᱜ ᱠᱟᱱᱟ᱾ ᱟᱨ ᱛᱤᱱᱟᱹᱜ ST ᱵᱤᱫᱷᱟᱭᱚᱠ, ST ᱢᱮᱱᱟᱜ ᱠᱚᱣᱟ, MP, ᱥᱟᱱᱟᱢ ᱠᱚᱧ ᱢᱮᱛᱟᱣ ᱟᱠᱟᱫ ᱠᱚᱣᱟ ᱡᱮ ᱟᱯᱮ ᱱᱤᱡ ᱱᱤᱡ ᱟᱯᱮᱭᱟᱜ ᱥᱴᱮᱴ ᱨᱮ ᱟᱯᱮ ᱫᱚ ᱩᱱᱤ FIR ᱞᱚᱡᱽ ᱯᱮ᱾ ᱱᱚᱝᱠᱟᱱᱟᱜ ᱢᱤᱫᱴᱮᱡ ᱠᱟᱛᱷᱟ ᱤᱧ ᱯᱟᱦᱴᱟ ᱥᱮᱫ ᱠᱷᱚᱱ ᱦᱚᱸ᱾ ᱵᱟᱸᱠᱩᱲᱟ, ᱫᱚᱠᱠᱷᱤᱱ ᱵᱚᱝᱜᱚ ᱢᱮᱱᱫᱚ ᱵᱟᱸᱠᱩᱲᱟ ᱢᱮᱫᱽᱱᱤᱯᱩᱨ ᱨᱮᱱᱟᱜ ᱟᱭᱢᱟ ᱡᱟᱭᱜᱟ ᱠᱚᱨᱮ ᱜᱮ ᱢᱤᱪᱷᱤᱞ ᱟᱠᱟᱨ ᱛᱮ ᱯᱨᱚᱛᱤᱵᱟᱫ ᱥᱚᱵᱷᱟ ᱦᱩᱭᱩᱜ ᱠᱟᱱᱟ᱾ ᱟᱢ ᱫᱚ ᱟᱵᱚ ᱦᱟᱵᱤᱵᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱ ᱛᱟᱵᱚᱱᱟᱢ᱾ ᱟᱢᱟᱜ ᱮᱞᱟᱠᱟ ᱨᱮ ᱱᱚᱝᱠᱟᱱ ᱪᱮᱫ ᱢᱤᱪᱷᱤᱞ ᱢᱤᱴᱤᱝ ᱠᱚ ᱦᱩᱭᱩᱜ ᱠᱟᱱᱟ, ᱯᱨᱚᱛᱤᱵᱟᱫ ᱥᱚᱵᱷᱟ ᱟᱭᱳᱡᱚᱱ ᱟᱠᱟᱱᱟ ᱥᱮ ᱵᱟᱝ? ᱦᱮᱸ, ᱯᱨᱚᱛᱤᱵᱟᱫ ᱥᱚᱵᱷᱟ ᱱᱚᱰᱮ ᱨᱳᱰ ᱵᱞᱚᱠ, ᱦᱮᱸ, ᱨᱳᱰ ᱵᱞᱚᱠ, ᱛᱟᱨᱯᱚᱨᱮ ᱤᱧᱟᱹᱜ ᱱᱚᱰᱮ ᱛᱷᱟᱱᱟ ᱨᱮ ᱠᱚᱢᱯᱞᱮᱱ ᱞᱚᱡᱽ, ᱥᱟᱱᱟᱢᱟᱜ ᱱᱚᱝᱠᱟᱱᱟᱜ ᱜᱚᱴᱟ ᱦᱩᱭᱩᱜᱚᱜ ᱠᱟᱱᱟ᱾ ᱠᱟᱨᱚᱱ ᱟᱹᱞᱤᱧ ᱢᱮᱛᱟᱣ ᱟᱠᱟᱫ ᱠᱚᱣᱟ, ᱤᱧ ᱨᱟᱡᱽᱡᱚ ᱥᱚᱵᱷᱟᱯᱚᱛᱤ ᱦᱩᱭ ᱠᱟᱛᱮ ᱥᱟᱱᱟᱢ ᱡᱟᱭᱜᱟ ᱨᱮ ᱟᱯᱮ ᱯᱮ ᱠᱩᱨᱩᱢᱩᱴᱩᱭ ᱛᱟᱵᱚᱱᱟ, ᱵᱟᱸᱠᱩᱲᱟ, ᱯᱩᱨᱩᱞᱤᱭᱟ, ᱢᱮᱫᱽᱱᱟᱯᱩᱨ, ᱡᱷᱟᱲᱜᱨᱟᱢ, ᱡᱟ ᱢᱮᱱᱟᱜᱼᱟ, ᱵᱚᱨᱫᱷᱚᱢᱟᱱ, ᱡᱟ ᱟᱵᱚᱣᱟᱜ ᱱᱚᱰᱮ ᱡᱟ ᱢᱮᱱᱟᱜᱼᱟ, ᱦᱮᱸ, ᱥᱟᱱᱟᱢ ᱡᱟᱭᱜᱟ ᱨᱮ, ᱥᱤᱞᱤᱜᱩᱲᱤ ᱛᱷᱮᱠᱮ ᱥᱩᱨᱩ ᱠᱚᱨᱮ ᱡᱟ ᱡᱟᱵᱚᱛᱤ ᱢᱮᱱᱟᱜᱼᱟ, ᱠᱳᱪᱵᱤᱦᱟᱨ ᱥᱮᱫ ᱞᱮᱠᱟᱛᱮ ᱫᱤᱱᱟᱡᱽᱯᱩᱨ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ ᱴᱟᱞᱫᱟ ᱡᱚᱛᱚ ᱢᱮᱱᱟᱜᱼᱟ᱾ ᱚᱱᱟ ᱠᱚ ᱡᱟᱭᱜᱟ ᱨᱮ ᱡᱚᱛᱚ ᱥᱟᱱᱟᱢ ᱡᱟᱭᱜᱟ ᱨᱮ ᱱᱚᱝᱠᱟᱱᱟᱜ ᱠᱟᱛᱷᱟ ᱜᱟᱞᱢᱟᱨᱟᱣ ᱦᱩᱭ ᱟᱠᱟᱱᱟ ᱟᱨ ᱵᱤᱠᱠᱷᱳᱵᱷ ᱥᱚᱢᱟᱵᱮᱥ ᱪᱟᱞᱟᱜ ᱠᱟᱱᱟ᱾ ᱟᱨ ᱤᱧ ᱦᱚᱸ ᱱᱚᱰᱮ ᱤᱧ ᱵᱤᱠᱠᱷᱳᱵᱷ ᱥᱚᱢᱟᱵᱮᱥ ᱤᱧ ᱠᱩᱨᱩᱢᱩᱴᱩ ᱟᱠᱟᱫᱟ ᱟᱨ ᱱᱚᱰᱮ ᱦᱚᱸ ᱟᱭᱢᱟ ᱦᱚᱲ ᱞᱮ ᱛᱟᱦᱮᱸ ᱠᱟᱱᱟ ᱟᱨ ᱞᱮ ᱟᱱᱫᱳᱞᱚᱱ ᱟᱠᱟᱫᱟ᱾ ᱟᱱᱫᱳᱞᱚᱱ ᱠᱟᱛᱮ ᱢᱟᱱᱮ ᱨᱳᱰ ᱞᱮ ᱵᱞᱚᱠ ᱟᱠᱟᱫᱼᱟ᱾ ᱢᱩᱨᱢᱩ ᱵᱟᱹᱵᱩ, ᱟᱹᱰᱤ ᱟᱹᱰᱤ ᱥᱟᱨᱦᱟᱣ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ᱾ ᱢᱟ ᱡᱚᱦᱟᱨ᱾ ᱡᱚᱦᱟᱨ ᱜᱮ᱾ ᱦᱮᱞᱳ, ᱱᱚᱢᱚᱥᱠᱟᱨ᱾ নমস্কার। মনোজ তিগ্গা জি? হ্যাঁ। মনোজ তিগ্গা জি, আমি এইচ হেমব্রম বলছিলাম, সান্তালি নিউজ চ্যানেল থেকে। হ্যাঁ, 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 হ্যাঁ। বিগত 11ই নভেম্বর নন্দীগ্রামের একটা প্রতিবাদ সভা থেকে রাজ্যের কারামন্ত্রী অখিল গিরি আমাদের মাননীয়া রাষ্ট্রপতির বিরুদ্ধে, রাষ্ট্রপতিকে নিয়ে কুভাষা প্রয়োগ করেছেন। এই বিষয়ে আপনার প্রতিক্রিয়া কি হবে? দেখুন, এটা তো সব মুখ্যমন্ত্রীর অনুপ্রেরণায় করে, যে কোনো কাজ হয় দিদির অনুপ্রেরণায়, ঠিক আছে? আর এই যে টিএমসি এবং বর্তমান শাসক দলের একজন মন্ত্রী, যেখানে একজন রাজ্যের একজন মহিলা মুখ্যমন্ত্রী, আমরা মাঝে মধ্যে দেখি যে উনি আদিবাসী আমাদের মায়েদের সাথে গ্লাভস পরে নাচ করেন, আর অন্যদিকে ওনার মন্ত্রী আমাদের, যিনি দেশের সর্বোচ্চ সাংবিধানিক পদে আসীন আছে, তার বিরুদ্ধে কুরুচিকর মন্তব্য করেন। তা আমাদের দাবি আছে অবিলম্বে ওনাকে বরখাস্ত করে গ্রেপ্তার করতে হবে। পাশাপাশি যে এই তৃণমূল কংগ্রেস এবং এই বর্তমান শাসক দল যে মানে বিভাজনের রাজনীতি বলুন কিংবা আদিবাসীকে ঘৃণা করে এরা এবং বিদ্বেষমূলক যে রাজনীতি, এটা করতে এরা ভালোবাসে। একদিকে ওরা আগামী 15 তারিখ বিরসা মুন্ডার জয়ন্তীর জন্য লক্ষ লক্ষ টাকা খরচা করে প্রস্তুতি নিচ্ছে, অন্যদিকে ওনার মন্ত্রী আদিবাসী একজন, যিনি দেশ স্বাধীন হওয়ার পর 75 বছর পর আজকে আমাদের দেশের রাষ্ট্রপতি, 1 নম্বর নাগরিক, তার বিরুদ্ধে এইভাবে কুরুচিকর মন্তব্য করছেন। তো এই যে দ্বিচারিতা, একদিকে বিরসা মুন্ডার জয়ন্তী পালন করার জন্য প্রস্তুতি নিচ্ছে, অন্যদিকে একজন যিনি মহিলা রাষ্ট্রপতি প্রথমবার হয়েছেন, তার বিরুদ্ধে উল্টাপাল্টা কথা মন্তব্য করছেন। এটা কোনোদিনও আমরা মেনে নিতে পারবো না। আমাদের আন্দোলন গতকাল থেকে শুরু হয়েছে এবং আগামী দিনও চলবে এবং বিধানসভাও আমরা এটা জোর গলায় তুলবো, যেটা 18 তারিখ থেকে শুরু হবে। মনোজবাবু, দক্ষিণবঙ্গের বিভিন্ন আদিবাসী অধ্যুষিত এলাকায় প্রতিবাদ সভা হচ্ছে। আপনি তো উত্তরবঙ্গ তথা এই বীরপাড়া আর মাদারিহাট এলাকার এমএলএ একজন। তা আপনার এখানে কি ধরনের আপনারা প্রতিবাদ করছেন আদিবাসীদেরকে নিয়ে অখিলগিরির বিরুদ্ধে? আমরা তো ওনার মিছিল বের করেছি, ওনার কুশপুতুলও দাহ করেছি, পোস্টারিং হচ্ছে জায়গায় জায়গায়, ঠিক আছে? মানুষদেরকে বলছি এবং আগামী 15 তারিখে বৃহত্তর আকারে আমরা আন্দোলনে নামবো এবং যে কুরুচিকর মন্তব্য করেছেন, এটা মানুষের বাড়ি বাড়িতে পৌঁছে দেব। ধন্যবাদ মনোজবাবু, আপনি সান্তালি নিউজের চ্যানেল পক্ষ থেকে আপনাকে অনেক অনেক ধন্যবাদ। ধন্যবাদ।